ᱠᱟᱱᱟᱞᱮ, ᱟᱭᱳ ᱦᱚᱲ ᱦᱩᱭ ᱠᱟᱛᱮ ᱟᱞᱮ ᱠᱚ ᱞᱟᱜᱟᱭᱮᱫ ᱞᱮᱭᱟ᱾ ᱢᱤᱫᱴᱮᱱ ᱵᱮᱵᱟᱹᱲᱤᱡ ᱜᱷᱚᱴᱚᱱᱟ ᱦᱩᱭᱱᱟ᱾ ᱱᱚᱜᱼᱚᱭ ᱟᱵᱚ ᱦᱚᱲ ᱪᱮᱛᱟᱱ ᱨᱮ ᱛᱤᱱᱟᱹᱜ ᱱᱟᱦᱟᱪᱟᱨ ᱠᱚ ᱠᱟᱹᱢᱤᱭᱮᱫᱟ ᱮᱴᱟᱜ ᱡᱟᱹᱛ᱾ ᱛᱚ ᱭᱟᱨ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱨᱮᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱵᱩᱰᱩ ᱭᱩᱴᱩᱵᱽ ᱪᱮᱱᱮᱞ ᱠᱷᱚᱱ᱾ ᱛᱚ ᱭᱟᱨ ᱜᱟᱛᱮ ᱠᱚ, ᱯᱟᱹᱦᱤᱞ ᱨᱮ ᱢᱤᱫᱴᱟᱝ ᱦᱩᱰᱤᱧ ᱢᱟᱪᱷᱟ ᱤᱱᱴᱨᱳ ᱯᱮ ᱧᱮᱞ ᱠᱮᱫᱟ, ᱢᱤᱫᱴᱟᱝ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱫᱟ, ᱡᱟᱦᱟᱸ ᱞᱮᱠᱟ ᱩᱱᱠᱩ ᱜᱚᱜᱚ ᱦᱚᱲ ᱠᱚ ᱢᱮᱱᱮᱫ ᱠᱟᱱᱟ, ᱟᱹᱰᱤ ᱠᱚ ᱡᱟᱞᱟᱣᱮᱫ ᱞᱮᱭᱟ, ᱟᱹᱰᱤ ᱠᱚ ᱠᱚᱪᱞᱚᱱᱮᱫ ᱞᱮᱭᱟ ᱟᱨ ᱟᱹᱰᱤ ᱛᱮᱫ ᱠᱚ ᱵᱤᱨᱚᱠᱛᱚᱭᱮᱫ ᱞᱮᱭᱟ, ᱱᱚᱣᱟ ᱠᱟᱛᱷᱟ ᱠᱚ ᱢᱮᱱ ᱠᱮᱫᱟ᱾ ᱛᱚᱵᱮ ᱭᱟᱨ ᱜᱟᱛᱮ ᱠᱚ, ᱱᱚᱣᱟ ᱜᱷᱚᱴᱚᱱᱟ ᱡᱟᱦᱟᱸ ᱨᱮ ᱜᱷᱚᱴᱟᱣ ᱠᱟᱱᱟ ᱥᱮ ᱡᱟᱦᱟᱸ ᱨᱮᱠᱚ ᱠᱚᱪᱞᱚᱱᱮᱫ ᱠᱚᱣᱟ, ᱡᱟᱦᱟᱸ ᱨᱮᱠᱚ ᱚᱛᱛᱟᱪᱟᱨᱮᱫ ᱠᱚᱣᱟ, ᱛᱚ ᱚᱱᱟ ᱡᱟᱭᱜᱟ ᱫᱚ ᱚᱠᱟ ᱨᱮᱱᱟᱜ ᱠᱟᱱᱟ ᱟᱨ ᱥᱮ ᱵᱟᱝ ᱪᱮᱫ ᱠᱟᱨᱚᱱᱟᱜ ᱛᱮᱠᱚ ᱡᱟᱞᱟᱣᱮᱫ ᱠᱚᱣᱟ, ᱪᱮᱫ ᱨᱮᱱᱟᱜ ᱠᱚ ᱠᱚᱪᱞᱚᱱᱮᱫ ᱠᱚᱣᱟ, ᱥᱟᱱᱟᱢ ᱠᱤᱪᱷᱩ ᱵᱚᱱ ᱵᱟᱲᱟᱭ ᱧᱟᱢᱟ ᱱᱚᱣᱟ ᱵᱷᱤᱰᱤᱭᱳ ᱨᱮ᱾ ᱴᱷᱤᱠ ᱜᱮᱭᱟ, ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ᱾ ᱴᱷᱤᱠ ᱜᱮᱭᱟ, ᱵᱷᱤᱰᱤᱭᱳ ᱫᱚ ᱢᱩᱪᱟᱹᱫ ᱫᱷᱟᱹᱨᱤᱡ ᱚᱵᱚᱥᱥᱳᱭ ᱧᱮᱞ ᱛᱟᱵᱚᱱ ᱯᱮ᱾ ᱴᱷᱤᱠ ᱜᱮᱭᱟ, ᱪᱚᱞᱚ ᱛᱟᱦᱞᱮ ᱵᱮᱜᱚᱨ ᱵᱤᱞᱚᱢ ᱛᱮ ᱚᱱᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱥᱮ ᱠᱤᱧ ᱵᱟᱲᱟᱭ ᱦᱚᱪᱚ ᱠᱮᱫ ᱯᱮᱭᱟ ᱟᱨ ᱤᱧ ᱞᱟᱹᱭᱟᱫ ᱯᱮᱭᱟ ᱡᱮ ᱵᱚᱞᱮ ᱯᱟᱹᱦᱤᱞ ᱨᱮ ᱤᱱᱴᱨᱳ ᱯᱮ ᱧᱮᱞ ᱠᱮᱫ ᱜᱮᱭᱟ, ᱴᱟᱭᱴᱮᱞ ᱥᱮ ᱵᱟᱝ ᱛᱷᱟᱢᱵᱱᱮᱞ ᱠᱚᱦᱚᱸ ᱯᱮ ᱧᱮᱞ ᱠᱮᱫᱟ ᱟᱨ ᱯᱮ ᱵᱟᱲᱟᱭ ᱠᱮᱫᱟ, ᱵᱩᱡᱷᱟᱹᱣ ᱠᱮᱫᱟ ᱯᱮ ᱡᱮ ᱵᱚᱞᱮ ᱱᱚᱣᱟ ᱵᱷᱤᱰᱤᱭᱳ ᱠᱞᱤᱯ ᱨᱮ ᱱᱟᱦᱟᱜ ᱠᱤᱪᱷᱩ ᱜᱟᱱ ᱟᱭᱳ ᱦᱚᱲ, ᱱᱟᱦᱟᱜ ᱚᱱᱠᱟ ᱱᱚᱭ ᱜᱚᱴᱟᱝ 10 ᱜᱚᱴᱟᱝ ᱟᱭᱳ ᱦᱚᱲ, ᱜᱚᱜᱚ ᱦᱚᱲ ᱡᱟᱦᱟᱸ ᱞᱮᱠᱟ ᱵᱚᱱ ᱧᱮᱞ ᱠᱮᱫ ᱠᱚᱣᱟ, ᱱᱩᱠᱩ ᱫᱚ ᱡᱚᱛᱚ ᱵᱤᱡᱽᱱᱮᱥ ᱵᱟᱞᱟ ᱠᱟᱱᱟ᱾ ᱦᱮᱸ ᱜᱟᱛᱮ ᱠᱚ, ᱱᱟᱦᱟᱜ ᱡᱚᱛᱚ ᱠᱟᱱ ᱜᱮᱭᱟ ᱠᱚ ᱥᱟᱱᱛᱟᱲ᱾ ᱟᱨ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ ᱱᱟᱦᱟᱜ, ᱡᱟᱦᱟᱸ ᱠᱟᱛᱷᱟ ᱠᱚ ᱜᱟᱞᱢᱟᱨᱟᱜ ᱠᱟᱱᱟ, ᱱᱚᱣᱟ ᱜᱷᱚᱴᱚᱱᱟ ᱫᱚ ᱦᱩᱭᱩᱜᱚᱜ ᱠᱟᱱᱟ ᱜᱚᱥᱟᱭᱜᱟᱸᱣ ᱰᱤᱥᱴᱨᱤᱠᱴ ᱨᱮᱱᱟᱜ, ᱡᱟᱦᱟᱸ ᱫᱚ ᱟᱥᱟᱢ ᱯᱚᱱᱚᱛ ᱨᱮ ᱯᱟᱲᱟᱜ ᱠᱟᱱᱟ᱾ ᱴᱷᱤᱠ ᱜᱮᱭᱟ, ᱛᱚ ᱭᱟᱨ ᱜᱟᱛᱮ ᱠᱚ, ᱚᱱᱟᱜᱤᱧ ᱢᱮᱱᱟ ᱡᱮ ᱵᱚᱞᱮ ᱱᱩᱠᱩ ᱫᱤᱠᱩ ᱪᱷᱟᱹᱛᱤᱠ ᱟᱵᱚ ᱥᱟᱱᱛᱟᱞ ᱥᱚᱢᱟᱡᱽ ᱪᱮᱛᱟᱱ ᱨᱮ ᱱᱩᱱᱟᱹᱜ ᱜᱟᱱ ᱱᱚᱝᱨᱟ ᱟᱨ ᱱᱩᱱᱟᱹᱜ ᱜᱟᱱ ᱵᱟᱹᱲᱤᱡ ᱱᱚᱡᱚᱨ ᱛᱮᱠᱚ ᱧᱮᱞᱮᱫ ᱵᱚᱱᱟ ᱟᱨ ᱱᱩᱱᱟᱹᱜ ᱵᱟᱹᱲᱤᱡ ᱱᱚᱡᱚᱨ ᱛᱮᱠᱚ ᱠᱚᱭᱚᱜ ᱮᱫ ᱵᱚᱱᱟ, ᱡᱮ ᱵᱚᱞᱮ ᱩᱱᱠᱩᱣᱟᱜ ᱤᱪᱪᱷᱟ ᱫᱚ ᱱᱚᱣᱟ ᱜᱮ ᱡᱮ ᱵᱚᱞᱮ ᱥᱟᱱᱛᱟᱲ ᱡᱟᱹᱛᱤ ᱫᱚ ᱡᱟᱛᱮ ᱡᱟᱦᱟᱱᱟᱜ ᱵᱤᱡᱽᱱᱮᱥ ᱥᱮ ᱡᱟᱦᱟᱱᱟᱜ ᱵᱮᱵᱽᱥᱟ ᱵᱟᱱᱤᱡᱽᱡᱚ ᱨᱮ ᱡᱟᱛᱮ ᱵᱟᱝᱠᱚ ᱨᱟᱠᱟᱵ ᱫᱟᱲᱮᱭᱟᱜ᱾ ᱱᱚᱣᱟ ᱠᱟᱱ ᱛᱟᱠᱚᱣᱟ ᱩᱱᱠᱩᱣᱟᱜ ᱵᱩᱫᱽᱫᱷᱤ ᱫᱚ ᱥᱮ ᱠᱟᱛᱷᱟ ᱫᱚ᱾ ᱩᱱᱠᱩᱣᱟᱜ ᱡᱟᱦᱟᱸ ᱠᱚᱪᱞᱚᱱ ᱥᱮ ᱵᱟᱝ ᱡᱟᱞᱟᱣ ᱧᱮᱞᱛᱮ ᱵᱩᱡᱷᱟᱹᱜ ᱠᱟᱱᱟ᱾ ᱵᱟᱝᱢᱟ ᱱᱚᱝᱠᱟ ᱵᱟᱲᱟᱭᱚᱜ ᱠᱟᱱᱟ, ᱩᱱᱠᱩ ᱡᱟᱦᱟᱸᱭ ᱜᱚᱜᱚ ᱦᱚᱲ ᱵᱚᱱ ᱧᱮᱞ ᱠᱮᱫ ᱠᱚᱣᱟ, ᱱᱩᱠᱩ ᱫᱚ ᱞᱩᱝᱜᱤ ᱯᱟᱹᱧᱪᱤ, ᱟᱵᱚᱣᱟᱜ ᱞᱟᱭᱼᱞᱟᱠᱪᱟᱨ ᱨᱮᱱᱟᱜ ᱡᱟᱦᱟᱸ ᱫᱚ ᱟᱹᱨᱤᱪᱟᱹᱞᱤ ᱨᱮᱱᱟᱜ ᱡᱟᱦᱟᱸ ᱫᱚ ᱯᱳᱥᱟᱠ ᱵᱚᱱ ᱢᱮᱛᱟᱣᱟᱜ ᱠᱟᱱᱟ ᱞᱩᱝᱜᱤ ᱯᱟᱹᱧᱪᱤ ᱟᱨ ᱱᱚᱣᱟ ᱯᱟᱹᱧᱪᱤ ᱥᱟᱹᱲᱤ ᱥᱮ ᱵᱟᱝ ᱟᱨᱦᱚᱸ ᱵᱤᱵᱷᱤᱱᱱᱚ ᱨᱚᱠᱚᱢ ᱯᱳᱥᱟᱠ, ᱡᱟᱦᱟᱸ ᱫᱚ ᱠᱩᱲᱤ ᱜᱤᱫᱽᱨᱟᱹᱣᱟᱜ ᱥᱮ ᱠᱚᱲᱟ ᱜᱤᱫᱽᱨᱟᱹᱣᱟᱜ ᱡᱟᱵᱚᱛᱤᱭᱚ ᱱᱚᱝᱠᱟᱱᱟᱜ ᱠᱤᱪᱨᱤᱡ ᱠᱚ ᱫᱚᱠᱟᱱ ᱵᱟᱲᱟᱭᱟ ᱦᱟᱹᱴᱤᱭᱟᱹ ᱦᱟᱹᱴᱤᱭᱟᱹ᱾ ᱛᱚᱵᱮ ᱭᱟᱨ ᱜᱟᱛᱮ ᱠᱚ, ᱱᱩᱠᱩ ᱡᱟᱦᱟᱸ ᱵᱮᱵᱽᱥᱤᱠ ᱠᱟᱱᱟ ᱠᱚ, ᱥᱟᱱᱟᱢ ᱟᱵᱚ ᱥᱟᱱᱛᱟᱲ ᱠᱟᱱ ᱜᱮᱭᱟ ᱠᱚ᱾ ᱛᱚᱵᱮ ᱭᱟᱨ ᱜᱟᱛᱮ ᱠᱚ, ᱵᱟᱝᱢᱟ ᱵᱟᱲᱟᱭᱚᱜ ᱠᱟᱱᱟ ᱱᱩᱠᱩ ᱱᱟᱦᱟᱜ ᱟᱹᱰᱤ ᱠᱟᱡᱟᱠ ᱠᱚ ᱞᱟᱜᱟ ᱦᱚᱪᱚᱜ ᱠᱟᱱᱟ ᱟᱨ ᱟᱹᱰᱤ ᱠᱟᱡᱟᱠ ᱠᱚ ᱠᱚᱪᱞᱚᱱ ᱦᱚᱪᱚᱜ ᱠᱟᱱᱟ, ᱡᱟᱞᱟᱣ ᱦᱚᱪᱚᱜ ᱠᱟᱱᱟ ᱠᱚ, ᱡᱟᱦᱟᱸ ᱞᱮᱠᱟ ᱩᱱᱠᱩ ᱠᱚ ᱞᱟᱹᱭ ᱦᱚᱪᱚᱭᱮᱫᱟ᱾ ᱛᱚ ᱚᱱᱟᱜᱤᱧ ᱢᱮᱱᱟ ᱡᱮ ᱵᱚᱞᱮ ᱱᱩᱠᱩ ᱫᱤᱠᱩ ᱦᱚᱯᱚᱱ ᱟᱵᱚ ᱪᱮᱛᱟᱱ ᱨᱮ ᱤᱱᱟᱹᱜ ᱠᱟᱡᱟᱠ ᱢᱮᱫ ᱪᱮᱫᱟᱜ ᱡᱩᱞᱩᱜ ᱠᱟᱱ ᱛᱟᱠᱚᱣᱟ? ᱪᱮᱫᱟᱜ ᱡᱮ ᱩᱱᱠᱩ ᱠᱚ ᱦᱩᱫᱤᱥᱚᱜ ᱠᱟᱱ ᱜᱮᱭᱟ ᱱᱚᱣᱟ ᱯᱟᱥᱮᱡ ᱡᱮ ᱵᱚᱞᱮ ᱩᱱᱠᱩ ᱱᱟᱦᱟᱜ ᱟᱵᱚᱣᱟᱜ ᱯᱟᱥᱮ ᱨᱮ ᱥᱮ ᱟᱵᱚᱣᱟᱜ ᱫᱷᱟᱨᱮ ᱨᱮ ᱱᱟᱦᱟᱜ ᱫᱚᱠᱟᱱ ᱠᱚ ᱵᱟᱹᱭᱥᱟᱹᱣ ᱞᱮᱠᱷᱟᱡ ᱱᱟᱦᱟᱜ ᱟᱵᱚᱣᱟᱜ ᱫᱚᱠᱟᱱ ᱠᱷᱚᱡ ᱫᱚ ᱵᱟᱝ ᱠᱚ ᱠᱤᱨᱤᱧᱟ᱾ ᱱᱟᱦᱟᱜ ᱩᱱᱠᱩ ᱡᱟᱦᱟᱸᱭ ᱯᱷᱩᱴᱯᱟᱛ ᱨᱮᱠᱚ ᱫᱚᱠᱟᱱᱮᱫ ᱠᱟᱱᱟ, ᱱᱩᱠᱩᱣᱟᱜ ᱠᱤᱪᱨᱤᱡ ᱡᱟᱦᱟᱸ ᱫᱚ ᱯᱳᱥᱟᱠ ᱠᱟᱱᱟ, ᱥᱟᱱᱛᱟᱲ ᱦᱚᱯᱚᱱ ᱫᱚ ᱱᱟᱦᱟᱜ ᱚᱸᱰᱮ ᱠᱷᱚᱡ ᱠᱚ ᱠᱤᱨᱤᱧᱟ, ᱟᱵᱚᱣᱟᱜ ᱫᱚ ᱵᱟᱠᱚ ᱠᱤᱨᱤᱧᱟ᱾ ᱱᱚᱣᱟ ᱦᱩᱫᱤᱥ ᱞᱮᱠᱟᱛᱮ, ᱱᱚᱣᱟ ᱦᱤᱥᱟᱹᱵ ᱞᱮᱠᱟᱛᱮ ᱱᱟᱦᱟᱜ ᱱᱩᱠᱩ ᱱᱟᱦᱟᱜ ᱠᱚ ᱥᱮᱛᱟ ᱞᱮᱠᱟ ᱠᱚ ᱞᱟᱜᱟᱭᱮᱫ ᱠᱚᱣᱟ᱾ ᱡᱟᱦᱟᱸ ᱞᱮᱠᱟ ᱠᱟᱛᱷᱟ ᱵᱟᱲᱟᱭᱚᱜ ᱠᱟᱱᱟ ᱟᱨ ᱡᱟᱦᱟᱸ ᱞᱮᱠᱟ ᱟᱸᱡᱚᱢᱚᱜ ᱠᱟᱱᱟ, ᱥᱮᱛᱟ ᱞᱮᱠᱟ ᱠᱚ ᱞᱟᱜᱟ ᱦᱚᱪᱚᱭᱮᱫ ᱠᱚᱣᱟ᱾ ᱡᱟᱦᱟᱸ ᱨᱮᱜᱮ ᱠᱚ ᱫᱚᱠᱟᱱ ᱠᱚ ᱫᱩᱲᱩᱵᱚᱜ ᱠᱟᱱᱟ, ᱱᱟᱦᱟᱜ ᱚᱸᱰᱮ ᱠᱷᱚᱡ ᱠᱚ ᱞᱟᱜᱟᱭᱮᱫ ᱠᱚᱣᱟ᱾ ᱪᱚᱞᱚ ᱛᱟᱦᱞᱮ ᱩᱱᱠᱩᱣᱟᱜ ᱜᱮ ᱦᱩᱰᱤᱧ ᱢᱟᱪᱷᱟ ᱵᱷᱤᱰᱤᱭᱳ ᱠᱞᱤᱯ ᱢᱮᱱᱟᱜᱼᱟ, ᱚᱱᱟ ᱵᱚᱱ ᱧᱮᱞ ᱯᱟᱹᱦᱤᱞ ᱠᱟᱜ ᱞᱮᱜᱮ, ᱵᱟᱝᱠᱷᱟᱱ ᱪᱮᱫ ᱦᱚᱸ ᱵᱟᱵᱚᱱ ᱵᱩᱡᱷᱟᱹᱣᱟ᱾ ᱪᱚᱞᱚ ᱛᱟᱦᱞᱮ ᱚᱱᱟ ᱵᱷᱤᱰᱤᱭᱳ ᱠᱞᱤᱯ ᱵᱚᱱ ᱧᱮᱞ ᱯᱟᱹᱦᱤᱞ ᱠᱟᱜ ᱞᱮᱜᱮ᱾ ᱟᱞᱮ ᱛᱟᱞᱟ ᱨᱮᱫᱚ, ᱫᱚᱠᱟᱱᱫᱟᱨ ᱛᱟᱞᱟᱨᱮ ᱟᱹᱰᱤ ᱛᱮ ᱵᱟᱹᱲᱤᱡ ᱱᱚᱡᱚᱨ ᱛᱮᱠᱚ ᱧᱮᱞᱮᱫ ᱞᱮᱭᱟ᱾ ᱪᱮᱫᱟᱜ ᱥᱮ ᱟᱞᱮ ᱞᱮ ᱫᱚᱠᱟᱱ ᱫᱟ, ᱩᱱᱠᱩᱣᱟᱜ ᱠᱚᱢᱟᱜ ᱠᱟᱱᱟ, ᱚᱱᱠᱟ ᱠᱚ ᱟᱹᱭᱠᱟᱹᱣ ᱫᱟ᱾ ᱚᱱᱟ ᱤᱭᱟᱹᱛᱮ ᱟᱹᱞᱤᱧ ᱤᱱ ᱦᱤᱞᱳᱜ ᱦᱚᱞᱟ ᱮᱱᱛᱮᱫ ᱢᱚᱝᱜᱚᱞᱵᱟᱨ ᱫᱤᱱ ᱚᱸᱰᱮ ᱞᱤᱧ ᱟᱴᱮᱫ ᱠᱮᱫᱟ, ᱟᱴᱮᱫ ᱠᱟᱛᱮ ᱞᱤᱧ ᱫᱚᱠᱟᱱ ᱫᱟ, ᱡᱤᱱᱤᱥ ᱠᱚᱞᱤᱧ ᱩᱰᱩᱠ ᱫᱟ᱾ ᱩᱱᱤ ᱚᱱᱟ ᱟᱴᱮᱫ ᱮ ᱥᱟᱢᱴᱟᱣ ᱠᱮᱫᱟ ᱟᱨᱮ ᱜᱤᱰᱤ ᱠᱮᱫᱟ ᱮᱱᱛᱮᱫ᱾ ᱜᱤᱰᱤ ᱠᱮᱫᱟ ᱟᱨᱮ ᱢᱮᱱᱫᱟ, "ᱱᱚᱰᱮ ᱵᱮᱱ ᱫᱚᱠᱟᱱ ᱠᱷᱟᱡ 5000 ᱴᱟᱠᱟ ᱡᱟᱹᱨᱩᱲᱟ᱾" ᱟᱫᱚᱞᱤᱧ ᱢᱮᱛᱟᱭ ᱠᱟᱱᱟ, "ᱥᱟᱨ, ᱠᱟᱠᱟ, 5000 ᱴᱟᱠᱟ ᱫᱚ ᱪᱤᱠᱟ ᱛᱮᱞᱤᱧ ᱮᱢᱟ? ᱟᱹᱞᱤᱧ ᱤᱱᱟᱹᱜ ᱰᱷᱮᱨ ᱤᱭᱟᱹ ᱜᱮ ᱵᱟᱹᱱᱩᱜ ᱛᱟᱹᱞᱤᱧᱟ, ᱡᱤᱱᱤᱥ ᱜᱮ ᱵᱟᱹᱱᱩᱜ ᱛᱟᱹᱞᱤᱧᱟ, ᱤᱱᱟᱹᱜ ᱰᱷᱮᱨ ᱫᱚ ᱪᱤᱠᱟ ᱛᱮᱞᱤᱧ ᱮᱢᱟ?" ᱟᱫᱚᱭ ᱢᱮᱱᱫᱟ, "ᱪᱤᱠᱟᱛᱮ ᱵᱟᱵᱮᱱ ᱮᱢ ᱫᱟᱲᱮᱭᱟᱜᱼᱟ? ᱱᱚᱰᱮ ᱟᱞᱮ 20,000 ᱤᱭᱟᱹ ᱠᱟᱛᱮ, ᱮᱢ ᱠᱟᱛᱮ, ᱵᱷᱟᱲᱟ ᱠᱟᱛᱮ ᱞᱮ ᱫᱚᱠᱟᱱ ᱠᱟᱜᱼᱟ᱾ ᱟᱫᱚ ᱚᱱᱟᱛᱮ ᱟᱵᱮᱱ 5000 ᱮᱢᱚᱜ ᱵᱮᱱ ᱟᱨ ᱫᱚᱠᱟᱱ ᱵᱮᱱ᱾" ᱟᱫᱚ ᱮᱴᱟᱜ ᱠᱚ ᱵᱚᱞᱮ 5000 ᱠᱚ ᱮᱢᱚᱜ ᱠᱟᱱᱟ᱾ ᱛᱚ ᱟᱹᱞᱤᱧ ᱞᱤᱧ ᱢᱮᱱᱫᱟ, ᱤᱱᱟᱹᱜ ᱰᱷᱮᱨ ᱟᱹᱞᱤᱧᱟᱜ ᱢᱟᱞ ᱜᱮ ᱵᱟᱹᱱᱩᱜᱼᱟ, 5000 ᱚᱠᱟ ᱠᱷᱚᱡ ᱞᱤᱧ ᱮᱢᱟ? ᱛᱚ ᱩᱱᱠᱩ ᱠᱚ ᱮᱢ ᱫᱟ ᱵᱚᱞᱮ 5000᱾ ᱟᱫᱚ ᱢᱮᱱᱫᱟᱞᱤᱧ, ᱦᱳᱭ, ᱟᱹᱞᱤᱧ ᱫᱚ ᱛᱚᱵᱮ ᱚᱱᱠᱟ ᱠᱷᱟᱡ ᱫᱚ ᱮᱱᱛᱮᱫ ᱪᱤᱠᱟ ᱛᱮᱞᱤᱧ ᱫᱚᱠᱟᱱᱟ? ᱤᱱᱟᱹᱜ ᱰᱷᱮᱨ ᱢᱟᱞ ᱜᱮ ᱵᱟᱹᱱᱩᱜ ᱛᱟᱹᱞᱤᱧᱟ᱾ ᱟᱫᱚ ᱚᱱᱠᱟ ᱫᱟ, ᱢᱟ ᱛᱚᱵᱮ 200 ᱮᱢᱚᱜ ᱢᱮ᱾ ᱟᱫᱚ 200 ᱦᱚᱸ ᱪᱤᱠᱟ ᱛᱮᱞᱤᱧ ᱮᱢ ᱠᱮᱭᱟ? ᱱᱚᱣᱟ ᱢᱟ ᱟᱢᱟᱜ ᱡᱟᱭᱜᱟ ᱜᱮ ᱵᱟᱝ ᱠᱟᱱ, ᱱᱚᱣᱟ ᱟᱢᱟᱜ ᱫᱚᱠᱟᱱ ᱢᱟ ᱦᱟᱱᱛᱮ ᱨᱮ ᱢᱮᱱᱟᱜ, ᱱᱚᱣᱟ ᱢᱟ ᱟᱢᱟᱜ ᱥᱤᱫᱷᱟᱹ ᱛᱮ ᱱᱚᱣᱟ ᱫᱟᱨᱮ ᱫᱟᱱᱟᱝ ᱨᱮ ᱢᱮᱱᱟᱜ ᱱᱚᱣᱟ ᱡᱟᱭᱜᱟ ᱫᱚ᱾ ᱟᱫᱚ ᱢᱮᱱᱫᱟᱭ, "ᱚᱪᱚᱜᱚᱜ ᱵᱮᱱ, ᱚᱪᱚᱜᱚᱜ ᱵᱮᱱ, ᱮᱠᱫᱚᱢ ᱱᱚᱰᱮ ᱠᱷᱚᱡ ᱚᱪᱚᱜᱚᱜ ᱵᱮᱱ᱾" ᱢᱟᱱᱮ ᱱᱚᱝᱠᱟ ᱠᱚ ᱵᱮᱵᱚᱦᱟᱨᱮᱫ ᱞᱤᱧᱟᱹ ᱥᱮ ᱱᱚᱝᱠᱟ ᱮᱱᱛᱮᱫ ᱦᱚᱲ ᱡᱟᱹᱛ ᱠᱚ ᱵᱮᱵᱚᱦᱟᱨᱮᱫ ᱵᱚᱱᱟ᱾ ᱱᱚᱰᱮ ᱫᱚ ᱩᱱᱠᱩ ᱥᱮᱛᱟ ᱦᱚᱸ ᱪᱮᱫ ᱞᱮᱠᱟ ᱦᱟᱹᱲᱤ ᱞᱮᱠᱷᱟᱡ ᱫᱚ ᱚᱪᱚᱜᱚᱜᱼᱟ ᱠᱚ, ᱚᱱᱮ ᱚᱱᱠᱟᱱ ᱢᱟᱱᱮ ᱠᱚ ᱵᱮᱵᱚᱦᱟᱨ ᱠᱟᱱᱟ, ᱟᱵᱚ ᱦᱚᱲ ᱡᱟᱹᱛ ᱠᱚ ᱵᱮᱵᱚᱦᱟᱨᱮᱫ ᱵᱚᱱᱟ᱾ ᱟᱫᱚ ᱚᱱᱟᱜᱮ ᱮᱱᱛᱮᱫ ᱡᱚᱛᱚ ᱦᱚᱲ ᱦᱟᱹᱥᱩᱜ ᱨᱮᱭᱟᱜ ᱫᱚᱨᱠᱟᱨ, ᱢᱟᱱᱮ ᱟᱹᱞᱤᱧ ᱠᱚ ᱚᱱᱠᱟ ᱠᱮᱫ ᱞᱤᱧ ᱛᱮᱫᱚ ᱡᱚᱛᱚ ᱥᱟᱱᱛᱟᱞ ᱡᱟᱹᱛ ᱠᱚ ᱚᱱᱠᱟ ᱠᱮᱫ ᱵᱚᱱᱟ᱾ ᱟᱫᱚ ᱚᱱᱟᱛᱮ ᱢᱟᱱᱮ ᱡᱚᱛᱚ ᱦᱚᱲ ᱜᱮ ᱱᱚᱣᱟ ᱫᱚ ᱦᱟᱹᱥᱩᱜ ᱫᱚᱨᱠᱟᱨ, ᱱᱚᱣᱟ ᱧᱮᱞ ᱫᱚᱨᱠᱟᱨ, ᱡᱚᱛᱚ ᱥᱚᱝᱜᱚᱴᱷᱚᱱ ᱠᱷᱚᱡ ᱜᱚᱲᱚ ᱫᱚᱨᱠᱟᱨ᱾ ᱟᱞᱮ ᱫᱚ ᱫᱚᱠᱟᱱ ᱵᱟᱡᱟᱨ ᱵᱟᱡᱟᱨ ᱫᱚᱠᱟᱱ ᱫᱚ ᱢᱚᱡᱽ ᱞᱮ ᱫᱩᱲᱩᱵ ᱫᱟᱲᱮᱜ ᱡᱮᱢᱚᱱ, ᱟᱨ ᱟᱞᱚ ᱠᱚ ᱞᱟᱜᱟ ᱵᱟᱲᱟ ᱞᱮ ᱥᱮᱛᱟ ᱞᱮᱠᱟ ᱫᱚ᱾ ᱟᱞᱮ ᱫᱚ ᱮᱠᱫᱚᱢ ᱥᱮᱛᱟ ᱞᱮᱠᱟ ᱠᱚ ᱵᱮᱵᱚᱦᱟᱨᱮᱫ ᱞᱮᱭᱟ, ᱞᱟᱜᱟᱭᱮᱫ ᱞᱮᱭᱟ ᱠᱚ, ᱢᱤᱫ ᱮᱠᱫᱚᱢ ᱠᱷᱮᱪ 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 ᱠᱚ ᱨᱚᱲᱮᱫ ᱞᱮᱭᱟ᱾ ᱮᱠᱫᱚᱢ ᱱᱚᱝᱠᱟᱱ ᱜᱮᱭᱟ ᱯᱮ, ᱦᱟᱝᱠᱟᱱ ᱜᱮᱭᱟ ᱯᱮ, ᱵᱚᱠᱟ ᱜᱮᱭᱟ ᱯᱮ, ᱪᱤᱠᱟ ᱜᱮᱭᱟ ᱯᱮ, ᱟᱹᱰᱤ ᱦᱮᱱᱛᱮᱱ ᱟᱭᱢᱟ ᱠᱟᱛᱷᱟ ᱠᱚ ᱢᱮᱛᱟᱣ ᱞᱮ ᱠᱟᱱᱟ᱾ ᱟᱨ ᱥᱟᱦᱟᱣ ᱠᱟᱛᱮ ᱦᱚᱞᱟ ᱟᱹᱞᱤᱧ ᱚᱸᱰᱮ ᱞᱤᱧ ᱫᱩᱲᱩᱵ ᱮᱱᱟ᱾ ᱟᱨᱦᱚᱸ ᱠᱚ ᱢᱮᱛᱟᱣ ᱞᱤᱧ ᱠᱟᱱᱟ, ᱱᱚᱸᱰᱮ ᱫᱚ ᱵᱟᱝ ᱟᱹᱠᱷᱨᱤᱧᱚᱜᱼᱟ᱾ ᱚᱱᱟ ᱵᱟᱫ ᱨᱮ ᱵᱳᱨᱰ ᱠᱚ ᱫᱚᱦᱚ ᱠᱮᱫᱟ, ᱟᱹᱞᱤᱧ ᱞᱟᱦᱟᱨᱮ ᱵᱟᱨᱭᱟ ᱵᱳᱨᱰ ᱠᱚ ᱫᱚᱦᱚ ᱠᱮᱫᱟ, ᱜᱟᱹᱰᱤ ᱠᱚ ᱫᱚᱦᱚ ᱠᱮᱫᱟ, ᱱᱚᱣᱟ ᱱᱟᱠᱷᱟ ᱨᱮᱦᱚᱸ ᱜᱟᱹᱰᱤ ᱠᱚ ᱫᱚᱦᱚ ᱠᱮᱫᱟ᱾ ᱟᱹᱞᱤᱧ ᱫᱚ ᱮᱥᱮᱫ ᱠᱮᱫ ᱞᱤᱧᱟᱹ ᱠᱚ ᱦᱟᱱᱛᱮ ᱱᱟᱛᱮ ᱠᱷᱚᱡ, ᱡᱮᱢᱚᱱ ᱫᱩᱲᱩᱵ ᱠᱟᱱᱟ ᱵᱮᱱ, ᱢᱟ ᱫᱩᱲᱩᱵ ᱜᱮ ᱛᱟᱦᱮᱱᱚᱜ ᱵᱮᱱ, ᱦᱮᱸ, ᱟᱹᱠᱷᱨᱤᱧ ᱫᱚ ᱟᱞᱚᱵᱮᱱ ᱟᱹᱠᱷᱨᱤᱧᱟ, ᱫᱩᱲᱩᱵ ᱜᱮ ᱛᱟᱦᱮᱱᱚᱜ ᱵᱮᱱ, ᱚᱱᱮ ᱚᱱᱠᱟ᱾ ᱟᱨ ᱚᱸᱰᱮ ᱟᱹᱞᱤᱧ ᱜᱟᱡᱟᱲ ᱥᱟᱯᱷᱟ ᱠᱟᱛᱮ ᱞᱤᱧ ᱫᱩᱲᱩᱵ ᱞᱮᱱᱟ, ᱟᱨ ᱚᱸᱰᱮ ᱠᱚ ᱚᱱᱮ ᱚᱱᱠᱟ ᱠᱮᱫ ᱞᱤᱧᱟ᱾ ᱟᱨ ᱤᱱᱟᱹ ᱥᱩᱨ ᱨᱮᱜᱮ, ᱤᱱᱟᱹ ᱯᱟᱱᱛᱮ ᱨᱮᱜᱮ ᱟᱹᱞᱤᱧ ᱠᱷᱚᱡ ᱟᱠᱚ ᱫᱩᱣᱟᱹᱨ ᱥᱤᱫᱷᱟᱹ ᱨᱮᱜᱮ ᱠᱚ ᱫᱚᱠᱟᱱ ᱵᱟᱲᱟ ᱟᱠᱟᱜᱼᱟ, ᱢᱤᱪᱚᱜ ᱠᱚ, ᱵᱟᱝᱜᱟᱞᱤ ᱠᱚ, ᱪᱤᱞᱤ ᱠᱚ, ᱠᱤᱱᱛᱩ ᱩᱱᱠᱩ ᱫᱚ ᱪᱮᱫ ᱦᱚᱸ ᱵᱟᱠᱚ ᱢᱮᱛᱟᱣ ᱞᱤᱧ ᱠᱟᱱᱟ᱾ ᱚᱱᱠᱟ ᱠᱷᱟᱡ ᱫᱚ ᱪᱮᱫ ᱫᱚᱠᱟᱱᱫᱟᱨ ᱫᱚ ᱡᱚᱛᱚ ᱜᱮ ᱩᱴᱷᱟᱹᱣ ᱠᱚ ᱡᱟᱹᱨᱩᱲᱟ? ᱪᱮᱫ ᱞᱟᱹᱜᱤᱫ ᱟᱹᱞᱤᱧ ᱢᱚᱛᱚᱡ ᱫᱚᱠᱚ ᱩᱴᱷᱟᱹᱣᱮᱫ ᱞᱤᱧᱟ ᱦᱚᱲ ᱧᱮᱞ ᱠᱟᱛᱮ? ᱪᱮᱫ ᱢᱮᱫᱦᱟ ᱧᱮᱞ ᱛᱮᱠᱚ ᱩᱴᱷᱟᱹᱣᱮᱫ ᱞᱤᱧᱟ, ᱦᱚᱲ ᱠᱟᱱ ᱛᱮᱞᱤᱧ? ᱚᱱᱟᱛᱮ ᱡᱩᱫᱤ ᱩᱴᱷᱟᱹᱣ ᱡᱟᱹᱨᱩᱲ ᱠᱷᱟᱡ ᱫᱚ ᱡᱚᱛᱚ ᱦᱚᱲᱞᱮ ᱩᱴᱷᱟᱹᱣᱟ ᱚᱸᱰᱮ ᱠᱷᱚᱡ ᱫᱚ᱾ ᱟᱨ ᱵᱟ ᱦᱚᱲ ᱧᱮᱞ ᱠᱟᱛᱮ ᱫᱚ ᱪᱮᱫ ᱞᱟᱹᱜᱤᱫ ᱮᱢ ᱩᱴᱷᱟᱹᱣᱮᱭᱟ? ᱚᱱᱟ ᱵᱩᱡᱷᱟᱹᱜ ᱠᱟᱱᱟ ᱟᱵᱚ ᱦᱚᱲ ᱜᱮᱠᱚ ᱟᱹᱲᱤᱥ ᱵᱚᱱ ᱠᱟᱱᱟ, ᱦᱚᱲ ᱧᱮᱞᱛᱮ ᱟᱹᱲᱤᱥ ᱠᱚ ᱟᱹᱭᱠᱟᱹᱣ ᱮᱫᱟ᱾ ᱥᱟᱵᱫᱷᱟᱱᱚᱜ ᱛᱟᱵᱚᱱ ᱯᱮ᱾ ᱟᱨ ᱫᱚᱠᱟᱱᱫᱟᱨ ᱦᱚᱸ ᱡᱷᱩᱸᱠ ᱨᱮᱜᱮ ᱵᱚᱱ ᱛᱟᱦᱮᱱᱚᱜᱼᱟ, ᱵᱟᱵᱚᱱ ᱛᱟᱭᱚᱢᱚᱜᱼᱟ ᱡᱮ ᱚᱸᱰᱮ ᱵᱟᱭ ᱫᱚᱠᱟᱱ ᱦᱚᱪᱚᱣᱟᱫᱤᱧᱟ, ᱦᱚᱧ ᱵᱟᱹᱧ ᱧᱮᱞᱟ, ᱟᱹᱲᱤᱥ ᱛᱮ ᱵᱟᱹᱧ ᱫᱚᱠᱟᱱᱟ᱾ ᱢᱤᱫᱴᱮᱡ ᱥᱟᱦᱟᱣ ᱫᱟᱲᱮ ᱛᱟᱦᱮᱱ ᱡᱟᱹᱨᱩᱲᱟ᱾ ᱟᱨ ᱵᱚᱱ ᱫᱚᱠᱟᱱᱟ, ᱟᱨ ᱵᱚᱱ ᱫᱚᱠᱟᱱ ᱜᱮᱭᱟ, ᱜᱤᱫᱽᱨᱟᱹ ᱵᱚᱱ ᱯᱟᱲᱦᱟᱣ ᱦᱚᱪᱚ ᱠᱚᱣᱟ᱾ ᱢᱤᱫ ᱵᱟᱨ ᱜᱤᱫᱽᱨᱟᱹᱢ ᱫᱚᱠᱟᱱ ᱞᱮᱠᱷᱟᱡ ᱮᱢ ᱜᱤᱫᱽᱨᱟᱹ ᱦᱚᱸᱢ ᱯᱟᱲᱦᱟᱣ ᱦᱚᱪᱚ ᱫᱟᱲᱮᱭᱟᱭᱟ, ᱢᱤᱫ ᱵᱟᱨ ᱦᱳᱥᱴᱮᱞ ᱨᱮᱢ ᱯᱟᱲᱦᱟᱣ ᱦᱚᱪᱚ ᱫᱟᱲᱮᱭᱟᱭᱟ, ᱜᱤᱫᱽᱨᱟᱹ ᱤᱝᱞᱤᱥ ᱢᱤᱰᱤᱭᱟᱢ ᱨᱮᱢ ᱯᱟᱲᱦᱟᱣ ᱦᱚᱪᱚ ᱫᱟᱲᱮᱭᱟᱭᱟ᱾ ᱚᱱᱟᱛᱮ ᱟᱭᱳ ᱦᱚᱲ ᱦᱚᱸᱵᱚᱱ ᱫᱚᱠᱟᱱᱟ, ᱵᱟᱵᱟ ᱦᱚᱲ ᱦᱚᱸ ᱠᱟᱹᱢᱤ ᱡᱟᱹᱨᱩᱲᱟ, ᱟᱭᱳ ᱦᱚᱲ ᱦᱚᱸ ᱠᱟᱹᱢᱤ ᱡᱟᱹᱨᱩᱲᱟ᱾ ᱟᱨ ᱫᱚᱠᱟᱱ ᱠᱟᱛᱮ ᱜᱤᱫᱽᱨᱟᱹ ᱵᱚᱱ ᱯᱟᱲᱦᱟᱣ ᱦᱚᱪᱚ ᱠᱚᱣᱟ, ᱜᱤᱫᱽᱨᱟᱹ ᱦᱚᱸ ᱡᱮᱢᱚᱱ ᱚᱯᱷᱤᱥᱟᱨ ᱮ ᱵᱮᱱᱟᱜ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱯᱷᱩᱴᱮᱡᱽ ᱛᱟᱦᱮᱸ ᱠᱟᱱᱟ, ᱟᱯᱮ ᱯᱮ ᱧᱮᱞ ᱠᱮᱫᱟ, ᱵᱟᱲᱟᱭ ᱠᱮᱫᱟ ᱯᱮ, ᱵᱩᱡᱷᱟᱹᱣ ᱠᱮᱫᱟ ᱯᱮ ᱡᱮ ᱵᱚᱞᱮ ᱩᱱᱠᱩ ᱜᱚᱜᱚ ᱦᱚᱲ, ᱩᱱᱠᱩ ᱟᱭᱳ ᱦᱚᱲ ᱪᱮᱫ ᱠᱚ ᱢᱮᱱ ᱠᱮᱫᱟ, ᱡᱮ ᱵᱚᱞᱮ ᱱᱚᱝᱠᱟ ᱛᱤᱱᱟᱹᱜ ᱨᱚᱠᱚᱢ ᱠᱚᱢᱯᱞᱮᱱ ᱠᱚ ᱮᱢ ᱠᱮᱫᱟ ᱚᱸᱰᱮ᱾ ᱟᱭᱢᱟ ᱜᱟᱱ ᱠᱚ ᱮᱠᱴᱷᱟᱣ ᱠᱟᱱᱟ, ᱟᱴ ᱜᱚᱴᱟᱝ, ᱱᱚ ᱜᱚᱴᱟᱝ, 10 ᱜᱚᱴᱟᱝ, ᱥᱮ ᱵᱟᱝ ᱟᱭᱢᱟ ᱜᱚᱴᱟᱝ ᱜᱮ ᱱᱟᱦᱟᱜ ᱩᱱᱠᱩ ᱛᱟᱭᱚᱢ ᱨᱮ ᱢᱮᱱᱟᱜ ᱠᱚᱣᱟ᱾ ᱦᱟᱞ ᱯᱷᱤᱞᱦᱟᱞ ᱨᱮᱫᱚ ᱱᱤᱱᱟᱹᱜ ᱜᱟᱱ ᱠᱚ ᱧᱮᱞᱚᱜ ᱠᱟᱱᱟ, ᱱᱚ ᱜᱚᱴᱟᱝ, 10 ᱜᱚᱴᱟᱝ ᱜᱟᱱ ᱠᱚ ᱧᱮᱞᱚᱜ ᱠᱟᱱᱟ᱾ ᱢᱮᱱᱠᱷᱟᱱ ᱜᱟᱛᱮ ᱠᱚ, ᱱᱚᱣᱟ ᱠᱚ ᱵᱟᱨᱮᱛᱮ ᱡᱮ ᱥᱚᱝᱜᱚᱴᱷᱚᱱ ᱨᱮᱱ ᱦᱚᱲ ᱴᱷᱮᱱ ᱱᱟᱦᱟᱜ ᱠᱚ ᱞᱟᱹᱞᱤᱥ ᱟᱠᱟᱫᱼᱟ ᱟᱨ ᱥᱚᱝᱜᱚᱴᱷᱚᱱ ᱨᱮᱱ ᱦᱚᱲ ᱱᱚᱣᱟ ᱱᱤᱭᱮᱛᱮ ᱱᱟᱦᱟᱜ ᱢᱟᱛᱷᱟ ᱠᱚ ᱜᱷᱟᱢᱟᱣ ᱫᱟ, ᱥᱟᱹᱨᱤ ᱥᱮ ᱱᱟᱥᱮ ᱵᱟᱝᱵᱚᱱ ᱢᱮᱱ ᱫᱟᱲᱮᱭᱟᱜ ᱠᱟᱱᱟ᱾ ᱡᱟᱵ ᱛᱟᱠ ᱱᱚᱣᱟ ᱠᱟᱹᱢᱤ ᱵᱟᱝ ᱯᱩᱨᱟᱹᱜᱼᱟ, ᱥᱟᱹᱨᱤ ᱥᱮ ᱱᱟᱥᱮ ᱪᱤᱠᱟ ᱵᱚᱱ ᱯᱟᱹᱛᱭᱟᱹᱜᱼᱟ, ᱦᱮᱸ ᱥᱮ ᱵᱟᱝ? ᱛᱚᱵᱮ ᱭᱟᱨ ᱜᱟᱛᱮ ᱠᱚ, ᱱᱩᱠᱩ ᱡᱟᱦᱟᱸᱭ ᱜᱚᱜᱚ ᱦᱚᱲ ᱠᱟᱱᱟ ᱠᱚ, ᱵᱮᱵᱥᱤᱠ ᱠᱟᱱᱟ ᱠᱚ, ᱤᱧᱟᱹᱜ ᱦᱤᱥᱟᱹᱵ ᱥᱮᱫ ᱞᱮᱠᱟᱛᱮ ᱤᱧ ᱛᱚᱨᱚᱯ ᱥᱮᱫ ᱠᱷᱚᱱ ᱫᱚ ᱯᱷᱩᱞᱤᱧ ᱥᱟᱯᱳᱨᱴ ᱠᱚ ᱠᱟᱱᱟ᱾ ᱠᱟᱨᱚᱱ ᱪᱮᱫᱟᱜ ᱥᱮ ᱟᱵᱚ ᱥᱟᱱᱛᱟᱲ ᱥᱚᱢᱟᱡᱽ ᱨᱮ ᱱᱚᱝᱠᱟᱱ ᱦᱚᱲ ᱡᱟᱹᱨᱩᱲᱚᱜᱼᱟ, ᱡᱟᱦᱟᱸ ᱫᱚ ᱟᱵᱚᱣᱟᱜ ᱟᱹᱨᱤᱪᱟᱹᱞᱤ, ᱞᱟᱭᱼᱞᱟᱠᱪᱟᱨ, ᱡᱟᱦᱟᱸ ᱫᱚ ᱯᱟᱹᱧᱪᱤ ᱯᱟᱲᱦᱟᱴ, ᱟᱵᱚᱣᱟᱜ ᱯᱳᱥᱟᱠ ᱡᱟᱦᱟᱸ ᱠᱟᱱ ᱛᱟᱵᱚᱱᱟ, ᱱᱚᱣᱟ ᱥᱟᱵ ᱫᱚᱦᱚᱭ ᱞᱟᱹᱜᱤᱫ ᱛᱮ ᱟᱨ ᱴᱤᱠᱟᱹᱣ ᱫᱚᱦᱚᱭ, ᱵᱟᱧᱪᱟᱣ ᱫᱚᱦᱚᱭ ᱞᱟᱹᱜᱤᱫ ᱛᱮ ᱱᱚᱝᱠᱟᱱ ᱦᱚᱲ ᱫᱚ ᱡᱟᱹᱨᱩᱲ ᱠᱟᱱ ᱜᱮᱭᱟ᱾ ᱠᱟᱨᱚᱱ ᱪᱮᱫᱟᱜ ᱥᱮ ᱱᱚᱝᱠᱟᱱ ᱡᱤᱱᱤᱥ ᱫᱚ ᱫᱚᱠᱟᱱᱫᱟᱨ ᱜᱮ ᱡᱟᱦᱟᱸ ᱠᱟᱱᱟ ᱠᱚ, ᱫᱚᱠᱟᱱᱫᱟᱨ ᱜᱮᱠᱚ ᱫᱚᱦᱚ ᱡᱚᱜᱟᱣ ᱫᱟᱲᱮᱭᱟᱜᱼᱟ᱾ ᱡᱟᱦᱟᱸ ᱫᱚ ᱩᱱᱠᱩ ᱫᱚᱠᱟᱱᱫᱟᱨ ᱫᱚ ᱥᱟᱱᱛᱟᱲ ᱠᱟᱱᱟ ᱠᱚ, ᱡᱚᱛᱚ ᱥᱟᱱᱛᱟᱲ ᱠᱟᱱᱟ ᱠᱚ᱾ ᱥᱟᱱᱟᱢ ᱠᱤᱪᱷᱩ ᱩᱱᱠᱩ ᱥᱟᱱᱛᱟᱲᱟᱜ ᱡᱟᱦᱟᱸ ᱯᱳᱥᱟᱠ ᱠᱟᱱᱟ, ᱡᱟᱦᱟᱸ ᱞᱟᱹᱭᱼᱞᱟᱠᱪᱟᱨ ᱟᱹᱨᱤᱪᱟᱹᱞᱤ ᱡᱟᱦᱟᱸ ᱯᱳᱥᱟᱠ ᱠᱟᱱᱟ, ᱥᱟᱱᱟᱢ ᱩᱱᱠᱩᱣᱟᱜ ᱦᱟᱛ ᱛᱮ ᱟᱵᱚ ᱵᱚᱱ ᱡᱚᱜᱟᱣ ᱫᱚᱦᱚ ᱫᱟᱲᱮᱭᱟᱜᱼᱟ᱾ ᱡᱟᱦᱟᱸ ᱛᱤᱥᱚᱜ ᱟᱵᱚ ᱦᱟᱡᱟᱨ ᱵᱟᱵᱚᱱ ᱵᱟᱸᱫᱮᱭ ᱨᱮᱦᱚᱸ ᱥᱮ ᱵᱟᱵᱚᱱ ᱰᱮᱸᱜᱟᱭ ᱨᱮᱦᱚᱸ, ᱢᱮᱱᱠᱷᱟᱱ ᱩᱱᱠᱩ ᱠᱚ ᱡᱚᱜᱟᱣ ᱫᱚᱦᱚᱭ ᱛᱟᱵᱚᱱᱟ᱾ ᱴᱷᱤᱠ ᱜᱮᱭᱟ? ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱵᱚᱞᱮ ᱟᱵᱚᱣᱟᱜ ᱟᱹᱨᱤᱪᱟᱹᱞᱤ ᱞᱟᱭᱼᱞᱟᱠᱪᱟᱨ ᱵᱟᱧᱪᱟᱣ ᱞᱟᱹᱜᱤᱫ ᱛᱮ, ᱵᱟᱧᱪᱟᱣ ᱠᱷᱟᱹᱛᱤᱨ ᱛᱮ ᱱᱩᱠᱩ ᱟᱠᱚ ᱛᱤᱱᱟᱹᱜ ᱜᱟᱱ ᱥᱮᱛᱟ ᱞᱮᱠᱟ ᱠᱚ ᱞᱟᱜᱟᱣ ᱦᱚᱪᱚᱜ ᱠᱟᱱᱟ, ᱵᱟᱡᱟᱨ ᱠᱷᱚᱡ ᱦᱟᱹᱴᱤᱭᱟᱹ ᱵᱷᱟᱹᱴᱤᱭᱟᱹ ᱨᱮ ᱵᱟᱝ ᱠᱚ ᱫᱩᱲᱩᱵ ᱦᱚᱪᱚ ᱠᱚ ᱠᱟᱱᱟ, ᱟᱨ ᱥᱮ ᱵᱟᱝ ᱚᱱᱟ ᱠᱚᱨᱮ ᱵᱟᱠᱚ ᱜᱷᱚᱨᱟ ᱯᱷᱮᱨᱟ ᱦᱚᱪᱚ ᱠᱚ ᱠᱟᱱᱟ, ᱱᱚᱝᱠᱟ ᱠᱟᱛᱷᱟ ᱟᱸᱡᱚᱢᱚᱜ ᱠᱟᱱᱟ᱾ ᱛᱚᱵᱮ ᱩᱱᱠᱩ ᱦᱟᱴ ᱠᱷᱚᱞᱟ ᱨᱮᱱ ᱠᱚᱢᱤᱴᱤ ᱡᱟᱦᱟᱸ ᱞᱮᱠᱟ ᱠᱟᱛᱷᱟ ᱠᱚ ᱞᱟᱹᱭᱟᱫ ᱠᱚᱣᱟ ᱥᱮ ᱠᱚ ᱞᱟᱹᱭ ᱟᱠᱚ ᱞᱟᱹᱜᱤᱫ ᱱᱟᱦᱟᱜ ᱩᱱᱠᱩ ᱢᱤᱫ ᱥᱚᱝᱜᱚᱴᱷᱚᱱ ᱢᱮᱱᱟᱜ ᱠᱚᱣᱟ, ᱱᱟᱦᱟᱜ ᱩᱱᱠᱩ ᱜᱮ ᱱᱟᱦᱟᱜ ᱢᱤᱴᱤᱝ ᱠᱚ ᱫᱚᱦᱚ ᱠᱟᱜᱼᱟ, ᱛᱤᱱᱟᱹᱜ ᱜᱟᱱ ᱪᱮᱫ ᱠᱚ ᱪᱮᱠᱟᱣ ᱠᱟᱜᱼᱟ ᱵᱟᱠᱚ ᱪᱮᱠᱟᱣ ᱠᱟᱜᱼᱟ, ᱚᱱᱟ ᱫᱚ ᱵᱟᱝᱵᱚᱱ ᱢᱮᱱ ᱫᱟᱲᱮᱭᱟᱜ ᱠᱟᱱᱟ᱾ ᱩᱱᱠᱩᱣᱟᱜ ᱠᱟᱛᱷᱟ ᱵᱚᱱ ᱟᱸᱡᱚᱢ ᱯᱟᱹᱦᱤᱞ ᱠᱟᱜ ᱞᱮᱜᱮ᱾ CEM ᱢᱚᱦᱟᱥᱚᱭ ᱟᱨ BTR ᱨᱮᱱ EM ᱢᱚᱦᱟᱥᱚᱭ, ᱱᱩᱠᱩ ᱠᱚᱴᱷᱮᱱ ᱞᱮ ᱱᱮᱦᱚᱨ ᱫᱟ ᱡᱮ ᱱᱩᱠᱩ ᱜᱚᱜᱚ ᱦᱚᱲ ᱟᱵᱚᱣᱟᱜ ᱥᱚᱢᱟᱡᱽ ᱠᱚ ᱞᱟᱦᱟᱭᱮᱫᱟ, ᱠᱟᱹᱣᱰᱤ ᱟᱹᱨᱤ ᱥᱮᱫ ᱠᱚ ᱠᱮᱴᱮᱡᱚᱜ ᱠᱟᱱᱟ, ᱱᱩᱠᱩ ᱞᱟᱹᱜᱤᱫ ᱢᱤᱫᱴᱮᱱ ᱵᱮᱵᱚᱥᱛᱷᱟ ᱨᱮᱭᱟᱜ ᱠᱩᱨᱩᱢᱩᱴᱩ ᱟᱹᱰᱤ ᱞᱟᱹᱠᱛᱤ ᱢᱮᱱᱟᱜᱼᱟ᱾ ᱟᱨ ᱚᱱᱟ ᱠᱟᱛᱷᱟ, ᱚᱱᱟ ᱜᱷᱚᱴᱚᱱᱟ ᱩᱭᱦᱟᱹᱨ ᱠᱟᱛᱮ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱹᱰᱤ ᱩᱥᱟᱹᱨᱟ ᱜᱮ ᱜᱚᱸᱥᱟᱭᱜᱟᱸᱣ ᱨᱮᱭᱟᱜ ᱴᱟᱣᱩᱱ ᱠᱚᱢᱤᱴᱤ, ᱵᱟᱡᱟᱨ ᱠᱚᱢᱤᱴᱤ, ᱜᱩᱨᱩᱯᱷᱮᱞᱟ, ᱠᱚᱪᱩᱜᱟᱸᱣ, ᱥᱟᱹᱨᱟᱹᱭᱵᱤᱞ, ᱵᱟᱞᱟᱜᱟᱸᱣ ᱟᱨ ᱥᱟᱯᱠᱟᱴᱟ, ᱠᱟᱹᱥᱤᱭᱟᱹᱵᱟᱲᱤ, ᱱᱩᱠᱩ ᱡᱚᱛᱚ ᱵᱟᱡᱟᱨ ᱠᱚᱢᱤᱴᱤ ᱞᱮ ᱧᱟᱯᱟᱢ ᱠᱚᱣᱟ᱾ ᱟᱨ ᱡᱮᱢᱚᱱ ᱱᱩᱠᱩ ᱮᱴᱟᱜ ᱮᱴᱟᱜ ᱡᱟᱹᱛ ᱠᱚ ᱞᱮᱠᱟᱜᱮ ᱥᱟᱱᱛᱟᱲ ᱥᱚᱢᱟᱡᱽ ᱨᱮᱱ ᱜᱚᱜᱚ ᱦᱚᱲ ᱥᱮ ᱵᱟᱵᱟ ᱦᱚᱲ, ᱥᱚᱵᱽᱡᱤ ᱵᱮᱯᱟᱨᱤ ᱥᱮ ᱠᱤᱪᱨᱤᱡ ᱵᱮᱯᱟᱨᱤ, ᱡᱚᱛᱚ ᱦᱚᱲ ᱡᱮᱢᱚᱱ ᱡᱟᱭᱜᱟ ᱠᱚ ᱧᱟᱢ, ᱱᱚᱣᱟ ᱨᱮᱭᱟᱜ ᱟᱹᱯᱤᱞ ᱞᱮ ᱫᱚᱦᱚᱭᱟ᱾ ᱛᱚ ᱭᱟᱨ ᱜᱟᱛᱮ ᱠᱚ, ᱩᱱᱠᱩ ᱡᱟᱦᱟᱸᱭ ᱠᱚᱢᱤᱴᱤ ᱨᱮᱱ ᱦᱚᱲ ᱠᱚ ᱛᱟᱦᱮᱸ ᱠᱟᱱᱟ, ᱟᱵᱚ ᱥᱟᱱᱛᱟᱞ ᱥᱚᱢᱟᱡᱽ ᱠᱷᱚᱡ ᱜᱮ ᱥᱟᱱᱛᱟᱞ ᱦᱚᱲ ᱵᱚᱭᱦᱟ ᱠᱚ ᱛᱟᱦᱮᱸ ᱠᱟᱱᱟ, ᱢᱮᱱᱠᱷᱟᱱ ᱚᱸᱰᱮ ᱟᱵᱚᱨᱮᱱ ᱢᱤᱫᱴᱮᱱ ᱥᱟᱱᱛᱟᱞ ᱵᱚᱭᱦᱟ ᱜᱮ ᱛᱟᱦᱮᱸ ᱠᱟᱱᱟ᱾ ᱟᱯᱮ ᱯᱮ ᱧᱮᱞ ᱞᱮᱫᱮᱭᱟ, ᱠᱟᱛᱷᱟᱭ ᱨᱚᱲ ᱠᱮᱫᱟ᱾ ᱩᱱᱤ ᱪᱮᱫ ᱮ ᱢᱮᱱᱫᱟ ᱡᱮ ᱵᱚᱞᱮ ᱩᱱᱠᱩ ᱡᱟᱦᱟᱸᱭ ᱦᱟᱴ ᱠᱷᱚᱞᱟ ᱨᱮᱱ ᱠᱚᱢᱤᱴᱤ ᱡᱟᱦᱟᱸᱭ ᱠᱟᱱᱟ ᱠᱚ, ᱠᱚᱢᱤᱴᱤ ᱥᱟᱶᱛᱮ ᱟᱞᱮ ᱞᱮ ᱜᱟᱞᱢᱟᱨᱟᱣᱟ᱾ ᱴᱷᱤᱠ ᱜᱮᱭᱟ? ᱛᱚ ᱭᱟᱨ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱵᱷᱟᱞᱤ ᱠᱚᱢᱮᱱᱴ ᱥᱮ ᱵᱟᱹᱲᱤᱡ ᱠᱚᱢᱮᱱᱴ ᱦᱤᱡᱩᱜᱼᱟ, ᱵᱟᱹᱧ ᱢᱮᱱ ᱫᱟᱲᱮᱭᱟᱜ ᱠᱟᱱᱟ, ᱢᱮᱱᱠᱷᱟᱱ ᱤᱧ ᱴᱷᱮᱱ ᱥᱮᱫ ᱠᱷᱚᱱ ᱫᱚ ᱱᱚᱣᱟ ᱫᱚ ᱯᱷᱩᱞ ᱥᱟᱯᱳᱨᱴ ᱤᱧ ᱮᱢᱟᱣᱟᱜ ᱠᱟᱱᱟ᱾ ᱴᱷᱤᱠ ᱜᱮᱭᱟ? ᱛᱚ ᱟᱯᱮ ᱦᱚᱸ ᱚᱠᱟᱴᱟᱜ ᱱᱚᱣᱟ ᱯᱷᱩᱞ ᱥᱟᱯᱳᱨᱴ ᱯᱮ ᱮᱢᱟᱜ ᱠᱟᱱᱟ ᱥᱮ ᱵᱟᱝ ᱯᱮ ᱮᱢᱟᱜ ᱠᱟᱱᱟ, ᱡᱟᱦᱟᱸ ᱟᱹᱨᱤᱪᱟᱹᱞᱤ ᱠᱟᱱ ᱛᱟᱵᱚᱱᱟ, ᱱᱚᱣᱟ ᱥᱟᱯᱳᱨᱴ ᱯᱮ ᱮᱢᱟᱜ ᱠᱟᱱᱟ ᱥᱮ ᱵᱟᱝ, ᱚᱱᱟ ᱫᱚ ᱵᱟᱹᱧ ᱢᱮᱱ ᱫᱟᱲᱮᱭᱟᱜ ᱠᱟᱱᱟ, ᱢᱮᱱᱠᱷᱟᱱ ᱤᱧ ᱥᱮᱫ ᱠᱷᱚᱱ ᱫᱚ ᱯᱷᱩᱞ ᱥᱟᱯᱳᱨᱴ ᱠᱟᱱᱟ᱾ ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱨᱟᱭ ᱪᱮᱫ ᱛᱟᱦᱮᱱᱟ, ᱤᱧ ᱚᱵᱚᱥᱥᱳᱭ ᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱮᱢ ᱨᱩᱣᱟᱹᱲ ᱯᱮ᱾ ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾